ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱞᱟᱹᱠᱛᱤᱭᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ 2025 ᱨᱮᱦᱚᱸ ᱟᱵᱚᱨᱤᱱ ᱦᱚᱲ ᱫᱚ ᱟᱹᱰᱤᱜᱟᱱ ᱛᱟᱭᱚᱢ ᱨᱮ ᱢᱮᱱᱟᱜ ᱵᱚᱱᱟ᱾ ᱢᱮᱱᱟᱜ ᱵᱚᱱᱟᱧ ᱞᱟᱹᱭᱮᱜᱼᱟ, ᱢᱮᱱᱫᱚ ᱤᱧ ᱦᱚᱸ ᱚᱱᱟᱨᱮ ᱥᱟᱹᱢᱤᱞ ᱢᱮᱱᱟᱜ ᱠᱟᱹᱫᱤᱧᱟ᱾ ᱤᱧ ᱫᱚ ᱵᱟᱹᱧ ᱞᱟᱹᱭᱚᱜ ᱠᱟᱱᱟ ᱡᱮ ᱤᱧ ᱫᱩᱧ ᱢᱟᱲᱟᱝ ᱟᱠᱟᱱᱟ ᱟᱨ ᱵᱟᱫ ᱵᱟᱹᱠᱤ ᱫᱚᱠᱚ ᱛᱟᱭᱚᱢ ᱟᱠᱟᱱᱟ᱾ ᱤᱧ ᱦᱚᱸ ᱚᱱᱟ ᱵᱷᱤᱛᱤᱨ ᱨᱮᱜᱮ, ᱢᱟᱱᱮ, ᱟᱹᱰᱤ ᱛᱟᱭᱚᱢ ᱨᱮ ᱢᱮᱱᱟᱜ ᱵᱚᱱᱟ᱾ ᱱᱤᱛᱚᱜ ᱦᱚᱸ ᱟᱹᱰᱤᱜᱟᱱ ᱟᱵᱚᱨᱤᱱ ᱦᱚᱲ ᱠᱚ ᱮᱲᱮ ᱦᱚᱪᱚᱜ ᱠᱟᱱᱟ, ᱮᱲᱮ ᱦᱚᱪᱚᱜ ᱠᱟᱱᱟ ᱵᱚᱱ ᱡᱚᱛᱚ ᱦᱚᱲ ᱜᱮ᱾ ᱢᱟᱱᱮ, ᱵᱟᱵᱚᱱ ᱴᱷᱤᱠᱟᱹ ᱫᱟᱲᱮᱭᱟᱜ ᱠᱟᱱᱟ᱾ ᱢᱟᱱᱮ, ᱫᱤᱠᱩ ᱱᱩᱱᱟᱹᱜ ᱠᱚ ᱪᱟᱞᱟᱠᱟ, ᱢᱤᱢᱤᱫᱴᱟᱝ ᱠᱟᱛᱷᱟ ᱱᱩᱱᱟᱹᱜ ᱪᱚᱨᱚᱠᱮ ᱞᱟᱹᱭᱟᱢᱟᱭ, ᱱᱩᱱᱟᱹᱜ ᱪᱚᱨᱚᱠᱮ ᱞᱟᱹᱭᱟᱢᱟᱭ, ᱴᱟᱴᱠᱟ ᱜᱮ ᱟᱫᱚᱢ ᱩᱱᱤᱭᱟᱜ ᱠᱟᱛᱷᱟᱢ ᱯᱟᱹᱛᱭᱟᱹᱜᱼᱟ ᱟᱨᱮᱢ ᱮᱲᱮ ᱩᱛᱟᱹᱨ ᱦᱚᱪᱚᱜᱼᱟ᱾ ᱨᱤᱥᱮᱱᱴᱞᱤ ᱢᱤᱫᱴᱟᱝ ᱜᱟᱛᱮ ᱠᱚᱲᱟ ᱤᱧ ᱴᱷᱮᱱᱮ ᱦᱮᱡ ᱮᱱᱟ᱾ ᱦᱮᱡ ᱠᱟᱛᱮ ᱮ ᱢᱤᱛᱟᱹᱧ ᱠᱟᱱᱟᱭ, "ᱟᱪᱪᱷᱟ, ᱱᱚᱜᱼᱚᱭ ᱱᱚᱝᱠᱟ ᱠᱚᱞ ᱦᱤᱡᱩᱜ ᱠᱟᱱᱟ, ᱢᱟᱱᱮ ᱱᱚᱣᱟ ᱫᱚ ᱥᱟᱹᱨᱤᱭᱟ ᱥᱮ ᱠᱷᱟᱹᱞᱤᱭᱟ?" ᱩᱱᱤ ᱚᱠᱟ ᱵᱷᱚᱨᱥᱟ ᱛᱮ ᱛᱟᱨ ᱦᱟᱸᱜ ᱮ ᱠᱩᱞᱤ ᱠᱤᱫᱤᱧᱟᱭ, ᱢᱟᱱᱮ ᱵᱟᱹᱧ ᱴᱷᱤᱠᱟᱹ ᱞᱮᱜᱼᱟ᱾ ᱡᱟᱹᱦᱩ ᱠᱩᱞᱤ ᱠᱤᱫᱤᱧᱟᱭ, ᱚᱱᱟ ᱠᱷᱟᱹᱛᱤᱨ ᱯᱟᱞᱮ ᱵᱟᱧᱪᱟᱣᱮᱱᱟᱭ, ᱡᱩᱫᱤ ᱵᱟᱭ ᱠᱩᱞᱤ ᱠᱤᱧᱟᱭ, ᱯᱟᱞᱮ ᱜᱮᱸᱰᱟᱣ ᱦᱚᱪᱚ ᱠᱚᱜᱼᱟᱭ 6000 ᱴᱟᱠᱟ, ᱥᱟᱭ ᱢᱟᱹᱨᱤ ᱜᱮᱸᱰᱟᱣ ᱦᱚᱪᱚ ᱠᱚᱜᱼᱟᱭ 6000 ᱴᱟᱠᱟ᱾ ᱟᱨ ᱚᱱᱟ ᱯᱩᱭᱥᱟᱹ ᱦᱚᱸ ᱨᱮᱰᱤ ᱵᱚᱨᱟᱛ ᱞᱮᱜᱼᱟᱭ᱾ ᱨᱮᱰᱤ ᱵᱚᱨᱟᱛ ᱠᱟᱛᱮᱫ ᱤᱧᱮ ᱠᱩᱞᱤ ᱧᱚᱜ ᱠᱤᱫᱤᱧᱟᱭ, ᱢᱤᱛᱟᱹᱧ ᱠᱟᱱᱟᱭ, "ᱱᱚᱜᱼᱚ ᱱᱚᱝᱠᱟ ᱢᱤᱫᱴᱟᱝ ᱠᱚᱞ ᱦᱤᱡᱩᱜ ᱠᱟᱱᱟ, ᱠᱚᱞ ᱨᱮᱠᱚ ᱢᱤᱛᱟᱹᱧ ᱠᱟᱱᱟ ᱱᱚᱝᱠᱟ ᱞᱚᱴᱨᱤ ᱞᱟᱜᱟᱣ ᱟᱠᱟᱱᱟ, ᱤᱧᱟᱹᱜ ᱱᱚᱢᱵᱚᱨ ᱠᱚ ᱥᱤᱞᱮᱠᱴ ᱠᱮᱜᱼᱟ, ᱥᱤᱞᱮᱠᱴ ᱠᱟᱛᱮᱫ ᱡᱟᱹᱦᱩ ᱠᱚ ᱞᱚᱴᱨᱤ ᱠᱚ ᱩᱴᱷᱟᱹᱣ ᱠᱟᱜᱼᱟ, ᱟᱫᱚ ᱤᱧᱟᱹᱜ ᱞᱚᱴᱨᱤ ᱨᱮ ᱞᱟᱜᱟᱣ ᱟᱠᱟᱱᱟ 6 ᱞᱟᱠᱷ ᱴᱟᱠᱟ, 6 ᱞᱟᱠᱷ ᱴᱟᱠᱟ ᱞᱟᱜᱟᱣ ᱟᱠᱟᱱᱟ, ᱟᱨ ᱚᱱᱟ ᱤᱧ ᱦᱟᱸᱜ ᱠᱚ ᱤᱢᱟᱹᱧ ᱞᱟᱹᱜᱤᱫᱼᱟ 3-4 ᱫᱤᱱ ᱵᱷᱤᱛᱤᱨ ᱨᱮ᱾" ᱟᱫᱚ ᱤᱧ ᱞᱟᱹᱭᱮᱫ, "ᱛᱚᱵᱮ ᱠᱚᱭ ᱠᱚᱢ, ᱢᱮᱛᱟ ᱠᱚᱢ ᱫᱮ ᱛᱚᱵᱮ᱾" ᱟᱫᱚ ᱠᱚ ᱞᱟᱹᱭᱮᱫᱼᱟ, "ᱮᱠᱟᱣᱩᱱᱴ ᱱᱚᱢᱵᱚᱨ ᱥᱮᱱᱰ ᱢᱮ᱾" ᱮᱠᱟᱣᱩᱱᱴ ᱱᱚᱢᱵᱚᱨ ᱠᱚ ᱮᱢᱟ ᱠᱚᱢ᱾ ᱞᱟᱹᱭᱮᱫᱼᱟ ᱠᱚ, ᱚᱱᱟ ᱥᱮᱱᱰ ᱦᱩᱭ ᱯᱚᱨᱮ ᱦᱚᱸ ᱞᱟᱹᱭᱮᱫᱼᱟ ᱠᱚ, ᱱᱚᱣᱟ ᱯᱨᱚᱥᱮᱥᱤᱝ ᱵᱟᱠᱷᱨᱟ 6000 ᱴᱟᱠᱟ ᱫᱚᱨᱠᱟᱨ᱾ 6000 ᱴᱟᱠᱟ ᱵᱷᱮᱡᱟ ᱞᱮᱠᱷᱟᱱ ᱟᱞᱮ 6 ᱞᱟᱠᱷ ᱴᱟᱠᱟ ᱞᱮ ᱰᱤᱯᱚᱡᱤᱴᱟ᱾ ᱚᱱᱮ ᱚᱱᱟ ᱠᱷᱟᱹᱛᱤᱨ ᱜᱮ ᱠᱟᱹᱴᱤᱡ ᱰᱟᱣᱩᱴ ᱮ ᱵᱩᱡᱷᱟᱹᱣ ᱠᱮᱫ ᱛᱮ ᱤᱧ ᱠᱟᱹᱴᱤᱡ ᱮ ᱠᱩᱞᱤ ᱧᱚᱜ ᱠᱤᱫᱤᱧᱟ ᱡᱮ ᱱᱚᱣᱟ ᱫᱚ ᱥᱟᱹᱨᱤ ᱪᱮ ᱠᱷᱟᱹᱞᱤ᱾ ᱟᱫᱚᱧ ᱢᱮᱛᱟᱭ ᱠᱟᱱᱟ, ᱢᱮᱫ ᱡᱟᱹᱯᱤᱫ ᱟᱛᱮᱫ ᱮᱲᱮ ᱢᱮᱱᱛᱮᱫ ᱵᱷᱟᱹᱵᱤᱭ ᱢᱮ, ᱟᱢᱟᱜ ᱥᱤᱠᱨᱮᱴ ᱯᱷᱤᱠᱨᱮᱴ ᱱᱚᱢᱵᱚᱨ ᱪᱮᱫ ᱦᱚᱸ ᱟᱞᱚᱢ ᱮᱢᱟ ᱠᱚᱣᱟ, ᱯᱟᱥᱣᱟᱨᱰ ᱯᱷᱟᱥᱣᱟᱨᱰ ᱪᱮᱫ ᱦᱚᱸ ᱟᱞᱚᱢ ᱮᱢᱟ ᱠᱚᱣᱟ, ᱟᱨ ᱚᱱᱟ 6000 ᱴᱟᱠᱟ ᱦᱚᱸ ᱟᱞᱚᱢ ᱮᱢᱟ ᱠᱚᱣᱟ᱾ ᱡᱩᱫᱤ 6000 ᱴᱟᱠᱟ ᱦᱚᱸᱢ ᱮᱢᱟ ᱠᱚ ᱠᱟᱱᱟ, ᱛᱚᱵᱮ ᱫᱚ ᱪᱟᱞᱟᱣᱮᱱ ᱛᱟᱢᱟ᱾ ᱟᱨ ᱡᱮᱢ ᱵᱷᱟᱹᱵᱤᱭᱮᱫ ᱫᱚ 6 ᱞᱟᱠᱷ ᱴᱟᱠᱟᱢ ᱧᱟᱢᱟ, 6 ᱴᱟᱠᱟ ᱦᱚᱸ ᱵᱟᱢ ᱧᱟᱢᱟ᱾ ᱟᱨ ᱱᱚᱣᱟ ᱠᱟᱛᱷᱟ ᱫᱚ ᱥᱟᱹᱨᱤ ᱠᱟᱱ ᱜᱮᱭᱟ, 6 ᱴᱟᱠᱟ ᱧᱟᱢᱚᱜ ᱦᱚᱸ ᱢᱩᱥᱠᱤᱞ ᱜᱮᱭᱟ᱾ ᱪᱮᱫ ᱠᱷᱟᱹᱛᱤᱨᱤᱧ ᱞᱟᱹᱭᱮᱜᱼᱟ? ᱢᱟᱱᱮ ᱱᱤᱛ ᱯᱷᱨᱚᱰ ᱵᱟᱞᱟ ᱱᱩᱱᱟᱹᱜ ᱠᱚ ᱵᱟᱹᱲᱛᱤ ᱟᱠᱟᱱᱟ ᱟᱵᱚ ᱫᱤᱥᱚᱢ ᱨᱮ, ᱚᱠᱚᱭ ᱯᱷᱨᱚᱰᱮᱜᱼᱟᱭ, ᱚᱠᱚᱭ ᱥᱟᱹᱨᱤ ᱥᱮ ᱠᱷᱟᱹᱞᱤ, ᱪᱮᱫ ᱦᱚᱸ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱫᱚ ᱩᱱᱤ ᱠᱚᱲᱟᱧ ᱢᱮᱛᱟᱭ ᱠᱟᱱᱟ, ᱟᱢ ᱯᱷᱳᱱ ᱠᱟᱛᱮᱫ ᱢᱮᱛᱟ ᱠᱚᱢ, ᱩᱱᱠᱩ ᱡᱟᱦᱟᱸᱭ ᱠᱚ ᱢᱮᱛᱟᱢ ᱠᱟᱱᱟ 6 ᱞᱟᱠᱷ ᱴᱟᱠᱟ ᱠᱚ ᱮᱢᱚᱜᱼᱟ, ᱩᱱᱠᱩ ᱢᱮᱛᱟ ᱠᱚᱢ 6 ᱞᱟᱠᱷ ᱴᱟᱠᱟ ᱤᱢᱟᱹᱧ ᱯᱮ᱾ ᱟᱯᱮ ᱡᱩ 6000 ᱴᱟᱠᱟ ᱯᱮ ᱠᱚᱠᱚᱭ ᱠᱟᱱ ᱫᱚ, ᱤᱧᱟᱜ ᱚᱱᱟ 6 ᱞᱟᱠᱷ ᱴᱟᱠᱟ ᱠᱷᱚᱡ ᱟᱯᱮ 2 ᱞᱟᱠᱷ ᱜᱟᱱ ᱫᱚ ᱤᱫᱤ ᱡᱚᱝᱟᱜ ᱯᱮ, ᱤᱧ ᱫᱚ 4 ᱞᱟᱠᱷ ᱜᱟᱱ ᱤᱢᱟᱹᱧ ᱯᱮ᱾ ᱮᱱᱛᱮ ᱨᱮᱦᱚᱸ ᱡᱩᱫᱤ ᱵᱟᱠᱚ ᱨᱮᱵᱮᱱ ᱠᱟᱱᱟ, ᱢᱮᱛᱟ ᱠᱚᱢ ᱟᱫᱷᱟ ᱯᱩᱭᱥᱟᱹ ᱤᱫᱤᱭ ᱯᱮ, ᱢᱮᱱᱫᱚ 3 ᱞᱟᱠᱷ ᱤᱫᱤᱭ ᱯᱮ, ᱤᱧ ᱫᱚ 3 ᱞᱟᱠᱷ ᱴᱟᱠᱟ ᱤᱢᱟᱹᱧ ᱯᱮ᱾ ᱮᱱᱛᱮ ᱨᱮᱦᱚᱸ ᱡᱩᱫᱤ ᱵᱟᱠᱚ ᱨᱮᱵᱮᱱ ᱠᱟᱱᱟ, ᱢᱮᱛᱟ ᱠᱚᱢ ᱡᱷᱚᱛᱚ ᱤᱫᱤᱭ ᱯᱮ, 10,000 ᱜᱟᱱ ᱤᱧ ᱫᱚ ᱵᱷᱮᱡᱟᱹᱧ ᱯᱮ, ᱡᱷᱚᱛᱚ ᱯᱩᱭᱥᱟᱹ ᱤᱫᱤᱭ ᱯᱮ, ᱢᱮᱱᱠᱷᱟᱱ ᱟᱯᱮ ᱜᱮ 6000 ᱫᱚ ᱮᱢᱚᱜ ᱯᱮ, ᱟᱯᱮᱭᱟᱜ ᱟᱠᱟᱣᱩᱱᱴ ᱱᱚᱢᱵᱚᱨ ᱜᱮ ᱮᱢᱚᱜ ᱯᱮ᱾ ᱢᱟᱱᱮ ᱱᱩᱱᱟᱹᱜ ᱯᱷᱨᱚᱰ, ᱩᱱᱠᱩ ᱛᱤᱥ ᱨᱮᱦᱚᱸ ᱵᱟᱠᱚ ᱨᱮᱵᱮᱱᱟ ᱟᱨ ᱠᱚ ᱢᱟᱱᱟ ᱩᱛᱟᱹᱨᱟ᱾ ᱩᱱᱠᱩ ᱠᱚ ᱞᱟᱹᱭᱟ, "ᱵᱟᱝᱟ, ᱚᱱᱠᱟ ᱫᱚ ᱵᱟᱭ ᱦᱩᱭᱩᱜᱼᱟ, ᱟᱢᱟᱜ ᱱᱚᱢᱵᱚᱨ ᱨᱮᱜᱮ ᱯᱩᱭᱥᱟᱹ ᱪᱟᱞᱟᱜᱼᱟ, ᱢᱮᱱᱠᱷᱟᱱ ᱚᱱᱟ ᱢᱟᱲᱟᱝ ᱨᱮ ᱯᱨᱚᱥᱮᱥᱤᱝ ᱵᱟᱠᱷᱨᱟ 6000 ᱴᱟᱠᱟ ᱞᱟᱜᱟᱜᱼᱟ᱾" ᱛᱚᱵᱮ ᱫᱚ ᱟᱢ ᱜᱮ ᱵᱚᱭᱦᱟ ᱦᱤᱥᱟᱹᱵ ᱛᱮ, ᱜᱟᱛᱮ ᱦᱤᱥᱟᱹᱵ ᱛᱮ ᱟᱢ ᱜᱮ ᱮᱢ ᱦᱟᱛᱟᱲᱚᱜ ᱢᱮᱥᱮ, ᱛᱟᱨᱯᱚᱨᱮᱧ ᱮᱢ ᱨᱩᱣᱟᱹᱲᱟᱢᱟ᱾ ᱟᱢ ᱢᱟ ᱮᱰᱨᱮᱥ ᱠᱚᱢ ᱵᱟᱲᱟᱭ ᱜᱮᱭᱟ, ᱟᱢ ᱡᱚᱠᱷᱚᱱ ᱦᱟᱸᱜ ᱞᱚᱴᱨᱤᱢ ᱞᱟᱜᱟᱣ ᱠᱟᱜᱼᱟ, ᱚᱸᱰᱮ ᱦᱟᱸᱜ ᱤᱧᱟᱹᱜ ᱮᱰᱨᱮᱥ ᱢᱟ ᱚᱰᱚᱠ ᱟᱠᱟᱱ ᱜᱮᱭᱟ, ᱵᱮᱝᱠ ᱟᱠᱟᱣᱩᱱᱴ ᱰᱤᱴᱮᱞᱥ ᱠᱚᱧ ᱵᱷᱮᱡᱟ ᱠᱟᱣᱟᱫ ᱢᱮᱭᱟ, ᱚᱸᱰᱮ ᱦᱚᱸ ᱛᱚ ᱤᱧᱟᱹᱜ ᱱᱚᱢᱵᱚᱨ ᱠᱚᱢᱟ, ᱢᱟᱱᱮ ᱱᱚᱢᱵᱚᱨ ᱠᱚ ᱥᱟᱞᱟᱜ ᱛᱮ ᱚᱲᱟᱜ ᱨᱮᱱᱟᱜ ᱮᱰᱨᱮᱥ ᱯᱷᱮᱰᱨᱮᱥ ᱠᱚᱢᱟ ᱡᱷᱚᱛᱚ ᱜᱮ ᱛᱟᱦᱮᱸ ᱠᱚᱜᱼᱟ᱾ ᱛᱚ ᱡᱷᱚᱛᱚᱱᱟᱜ ᱮᱢ ᱵᱟᱲᱟᱭᱟ, ᱛᱚᱵᱮ ᱦᱤᱡᱩᱜ ᱢᱮ, ᱟᱞᱮ ᱚᱲᱟᱜ ᱛᱮᱢ ᱦᱮᱡ ᱫᱟᱲᱮᱭᱟᱜᱼᱟ, ᱚᱱᱟ ᱟᱢᱟᱜ ᱵᱷᱟᱜᱽ ᱯᱩᱭᱥᱟᱹᱢ ᱤᱫᱤ ᱫᱟᱲᱮᱭᱟᱜᱼᱟ ᱡᱩᱫᱤ ᱤᱧᱤᱧ ᱯᱷᱨᱚᱰᱟ᱾ ᱢᱮᱱᱠᱷᱟᱱ ᱟᱢ ᱜᱮ ᱯᱩᱭᱥᱟᱹ ᱮᱢᱚᱜ ᱛᱮ ᱟᱢ ᱜᱮ ᱤᱧᱟᱹᱜ ᱟᱠᱟᱣᱩᱱᱴ ᱨᱮ ᱴᱨᱟᱱᱥᱯᱷᱟᱨ ᱦᱚᱪᱚ ᱠᱚᱢ 6 ᱞᱟᱠᱷ ᱴᱟᱠᱟ, ᱤᱧ ᱫᱚ ᱵᱟᱹᱧ ᱮᱢ ᱫᱟᱲᱮᱭᱟᱜᱼᱟ᱾ ᱢᱟᱱᱮ ᱤᱱᱟᱹᱜ ᱠᱟᱛᱷᱟ ᱡᱩᱫᱤᱢ ᱢᱮᱛᱟ ᱠᱚᱣᱟ, ᱩᱱᱠᱩ ᱯᱷᱳᱱ ᱠᱚᱠᱚ ᱠᱟᱹᱴᱤ ᱩᱛᱟᱹᱨᱟ᱾ ᱢᱟᱱᱮ ᱱᱚᱜᱼᱚᱭ ᱱᱚᱝᱠᱟ, ᱢᱟᱱᱮ ᱱᱤᱛ ᱱᱩᱱᱟᱹᱜ ᱢᱟᱱᱮ ᱮᱰᱵᱷᱟᱱᱥ ᱪᱟᱵᱟᱭᱮᱱᱟ ᱴᱮᱠᱱᱳᱞᱚᱡᱤ᱾ ᱟᱵᱚ ᱵᱚᱱ ᱵᱷᱟᱹᱵᱤᱭᱟ ᱟᱹᱰᱤ ᱵᱚᱱ ᱰᱮᱵᱷᱞᱚᱯ ᱠᱮᱜᱼᱟ, ᱢᱮᱱᱠᱷᱟᱱ ᱱᱤᱛᱚᱜ ᱰᱤᱡᱤᱴᱟᱞ ᱠᱩᱢᱵᱽᱲᱩ ᱠᱚ ᱫᱟᱬᱟᱱ ᱠᱟᱱᱟ᱾ ᱟᱵᱚ ᱢᱟᱲᱟᱝ ᱫᱚ ᱪᱮᱫ, ᱢᱮᱨᱚᱢ ᱠᱩᱢᱵᱽᱲᱩ, ᱠᱩᱰᱟᱹᱢ ᱥᱮᱫ ᱠᱷᱚᱡ ᱢᱮᱨᱚᱢᱮ ᱤᱫᱤᱭᱮ ᱠᱟᱱᱟᱭ, ᱢᱮ ᱢᱮ ᱢᱮᱨᱚᱢᱮ ᱨᱟᱜᱮᱜᱼᱟᱭ, ᱠᱩᱫᱟᱹᱣ ᱤᱫᱤ ᱠᱟᱛᱮᱢ ᱦᱟᱹᱱᱤᱭᱟ ᱠᱩᱢᱵᱽᱲᱩ ᱥᱟᱵᱮ ᱯᱮᱭᱟ, ᱦᱟᱹᱱᱤᱭᱟ ᱫᱟᱞᱮ ᱯᱮᱭᱟ, ᱛᱚᱞ ᱧᱟᱢ ᱠᱮᱫᱮᱭᱟ ᱯᱮ ᱠᱤ ᱥᱟᱵ ᱧᱟᱢ ᱠᱮᱫᱮᱭᱟ ᱯᱮ, ᱛᱚᱞ ᱠᱟᱛᱮᱫ ᱯᱮ ᱫᱟᱞᱮ ᱠᱟᱱᱟ᱾ ᱟᱪᱪᱷᱟ, ᱤᱱᱟᱹ ᱯᱚᱨᱮ ᱵᱟᱫ ᱵᱟᱹᱠᱤ ᱟᱨ ᱵᱟᱫ ᱵᱟᱹᱠᱤ ᱠᱩᱢᱵᱽᱲᱩ ᱫᱚ ᱧᱤᱫᱟᱹ ᱠᱚ ᱦᱤᱡᱩᱜᱼᱟ, ᱴᱟᱠᱟᱡ ᱴᱩᱠᱩᱡ ᱯᱩᱭᱥᱟᱹ ᱯᱚᱛᱨᱚ ᱠᱩᱢᱵᱽᱲᱩ ᱠᱟᱛᱮᱫ ᱠᱚ ᱩᱴᱷᱟᱹᱜᱼᱟ᱾ ᱱᱚᱜᱼᱚᱭ ᱱᱚᱝᱠᱟᱱ ᱠᱚ, ᱥᱟᱵ ᱧᱟᱢᱮ ᱠᱟᱱᱟᱢ ᱫᱟᱞᱮ ᱠᱟᱱᱟᱢ, ᱵᱟᱢ ᱥᱟᱵ ᱧᱟᱢᱮ ᱠᱟᱱᱟ ᱵᱟᱢ ᱫᱟᱞᱮ ᱠᱟᱱᱟ᱾ ᱱᱤᱛ ᱨᱮᱱ ᱰᱤᱡᱤᱴᱟᱞ ᱠᱩᱢᱵᱽᱲᱩ ᱫᱚ ᱴᱟᱠᱟ ᱯᱩᱭᱥᱟᱹ ᱦᱚᱸ ᱵᱟᱭ ᱤᱫᱤᱭ ᱛᱟᱢᱟᱭ ᱚᱲᱟᱜ ᱠᱷᱚᱱ, ᱟᱨ ᱢᱮᱨᱚᱢ ᱯᱷᱮᱨᱚᱢ ᱪᱤᱞᱤ ᱦᱚᱸ ᱵᱟᱭ ᱤᱫᱤ ᱠᱚᱣᱟ᱾ ᱢᱮᱱᱠᱷᱟᱱ ᱵᱮᱝᱠ ᱟᱠᱟᱣᱩᱱᱴ ᱠᱷᱚᱡ ᱴᱟᱠᱟ ᱯᱩᱭᱥᱟᱹᱭ ᱟᱸᱡᱮᱫ ᱛᱟᱢᱟᱭ, ᱡᱟᱦᱟᱸ ᱞᱮᱠᱟ ᱫᱟᱜ ᱛᱟᱦᱮᱸ ᱠᱚᱜᱼᱟ ᱢᱤᱫᱴᱟᱝ ᱡᱟᱭᱜᱟ ᱨᱮ ᱟᱸᱡᱮᱫᱚᱜᱼᱟ ᱚᱠᱟ ᱞᱮᱠᱟ, ᱚᱱᱠᱟ ᱜᱮᱭ ᱟᱸᱡᱮᱫ ᱛᱟᱢᱟᱭ, ᱢᱟᱱᱮ ᱜᱚᱦᱚᱲ ᱪᱟᱵᱟᱭ ᱛᱟᱢᱟᱭ, ᱟᱡ ᱥᱮᱱᱮ ᱯᱟᱨᱚᱢ ᱪᱟᱵᱟᱭᱟ᱾ ᱪᱤᱠᱟᱹᱛᱮ ᱯᱟᱨᱚᱢᱟᱭ, ᱪᱤᱠᱟᱹᱛᱮ ᱯᱟᱨᱚᱢᱟᱭ, ᱚᱱᱟ ᱫᱚ ᱟᱡ ᱮ ᱵᱟᱲᱟᱭᱟ ᱟᱨ ᱪᱚᱴ ᱪᱟᱸᱫᱚᱭ ᱵᱟᱲᱟᱭᱟ, ᱚᱱᱟ ᱫᱚ ᱟᱵᱚ ᱫᱚ ᱵᱟᱵᱚᱱ ᱞᱟᱹᱭ ᱫᱟᱲᱮᱭᱟᱜᱼᱟ᱾ ᱩᱱᱠᱩ ᱫᱚ ᱚᱱᱟ ᱵᱟᱠᱷᱨᱟ ᱠᱚ ᱯᱟᱲᱦᱟᱣ ᱠᱚᱜᱼᱟ ᱥᱮ ᱠᱚ ᱪᱤᱠᱟᱹ ᱠᱚᱜᱼᱟ, ᱟᱠᱚ ᱠᱚ ᱵᱟᱲᱟᱭᱟ᱾ ᱠᱩᱢᱵᱽᱲᱩ ᱫᱚ ᱟᱨ ᱪᱮᱫ ᱮ ᱪᱤᱠᱟᱹᱭᱟ? ᱤᱱᱟᱹ ᱠᱚᱜᱮ ᱠᱷᱚᱡᱽ ᱛᱚᱞᱟᱥ ᱵᱟᱲᱟᱭᱟ᱾ ᱠᱟᱹᱢᱤ ᱢᱟ ᱵᱟᱭ ᱫᱟᱲᱮᱭᱟᱜᱼᱟ᱾ ᱱᱚᱜᱼᱚᱭ ᱡᱮ ᱯᱚᱨᱤᱥᱨᱚᱢ ᱠᱟᱛᱮ ᱢᱤᱫᱴᱟᱝ ᱴᱟᱠᱟ ᱯᱩᱭᱥᱟᱹᱢ ᱨᱳᱡᱽᱜᱟᱨᱟ, 1 ᱴᱟᱠᱟ 1 ᱴᱟᱠᱟ ᱠᱟᱛᱮ 2 ᱴᱟᱠᱟ, 3 ᱴᱟᱠᱟ, 4 ᱴᱟᱠᱟ, 5 ᱴᱟᱠᱟ, ᱚᱱᱠᱟᱛᱮ 1 ᱞᱟᱠᱷ, ᱱᱚᱜᱼᱚ ᱱᱚᱝᱠᱟ ᱡᱚᱠᱷᱚᱱᱮᱢ ᱨᱳᱡᱽᱜᱟᱨᱟ, ᱚᱱᱟ ᱫᱚ ᱠᱚᱥᱴᱚ ᱜᱮᱭᱟ᱾ ᱟᱨ ᱱᱚᱜᱼᱚᱭ ᱡᱮ ᱠᱩᱢᱵᱽᱲᱩ ᱢᱤᱫᱴᱟᱝ ᱡᱟᱦᱟᱱᱟᱜ ᱠᱚᱢᱯᱤᱭᱩᱴᱟᱨ ᱠᱚ ᱚᱛᱟ ᱵᱟᱲᱟ ᱠᱟᱛᱮᱫ ᱛᱟᱨᱯᱚᱨᱮ ᱯᱩᱭᱥᱟᱹ ᱡᱷᱚᱛᱚᱢ ᱴᱨᱟᱱᱥᱯᱷᱟᱨᱟ ᱟᱢ ᱴᱷᱮᱡ, ᱱᱚᱣᱟ ᱫᱚ ᱥᱟᱫᱷᱟ ᱜᱮᱭᱟ᱾ ᱥᱟᱫᱷᱟ ᱢᱮᱱᱫᱚ ᱢᱟᱱᱮ ᱦᱚᱲᱢᱚ ᱞᱟᱸᱜᱟ ᱵᱟᱝ ᱵᱩᱡᱷᱟᱹᱜᱼᱟ, ᱚᱱᱟ ᱚᱛᱟ ᱵᱟᱲᱟ ᱠᱮᱫ ᱮᱢ, ᱵᱟᱥ ᱯᱩᱭᱥᱟᱹ ᱦᱮᱡ ᱮᱱᱟ᱾ ᱚᱱᱟ ᱠᱷᱟᱹᱛᱤᱨ ᱚᱱᱟ ᱟᱯᱱᱟᱨ ᱥᱟᱱᱟᱭᱮᱫ ᱠᱚᱣᱟ ᱚᱱᱟ ᱞᱟᱭᱤᱱ, ᱟᱨ ᱠᱚ ᱪᱷᱩᱴᱟᱹᱜ ᱠᱟᱱᱟ ᱟᱨ ᱠᱚ ᱥᱟᱠᱥᱮᱥᱚᱜ ᱠᱟᱱ ᱜᱮᱭᱟ᱾ ᱟᱨ ᱡᱟᱦᱟᱸ ᱛᱤᱥ ᱫᱷᱚᱨᱟ ᱠᱚ ᱯᱟᱲᱟᱜ ᱠᱟᱱᱟ, ᱮᱱ ᱦᱤᱞᱳᱜ ᱫᱚ ᱯᱩᱨᱟᱹ ᱥᱤᱫᱷᱟᱹ ᱡᱤᱦᱚᱞ ᱵᱷᱤᱛᱤᱨ ᱨᱮᱠᱚ ᱛᱟᱦᱮᱱ ᱠᱟᱱᱟ᱾ ᱡᱤᱦᱚᱞ ᱨᱮ ᱟᱫᱚ ᱩᱰᱩᱠ ᱥᱤᱥᱴᱮᱢ ᱵᱟᱹᱱᱩᱜᱼᱟ᱾ ᱚᱱᱟ ᱠᱷᱟᱹᱛᱤᱨ ᱤᱧ ᱫᱚ ᱱᱤᱱᱟᱹᱜ ᱠᱟᱛᱷᱟ ᱞᱟᱹᱭ ᱥᱟᱱᱟᱧ ᱠᱟᱱᱟ, ᱱᱩᱠᱩ ᱠᱩᱢᱵᱽᱲᱩ ᱫᱚ, ᱱᱩᱠᱩ ᱫᱚ ᱵᱟᱠᱚ ᱵᱚᱱᱫᱚᱜᱼᱟ᱾ ᱱᱩᱠᱩ ᱫᱚ ᱢᱟᱱᱮ ᱥᱮᱫᱟᱭ ᱦᱚᱸᱠᱚ ᱛᱟᱦᱮᱸ ᱠᱟᱱᱟ ᱵᱷᱮᱜᱟᱨ ᱨᱚᱠᱚᱢ ᱠᱩᱢᱵᱽᱲᱩ, ᱱᱤᱛ ᱵᱷᱮᱜᱟᱨ ᱨᱚᱠᱚᱢ ᱠᱩᱢᱵᱽᱲᱩ, ᱟᱜᱟᱢ ᱫᱤᱱ ᱨᱮ ᱵᱷᱮᱜᱟᱨ ᱵᱷᱮᱜᱟᱨ ᱠᱩᱢᱵᱽᱲᱩ ᱠᱚ ᱦᱤᱡᱩᱜᱼᱟ᱾ ᱟᱵᱚ ᱫᱚ ᱩᱱᱠᱩ ᱫᱚ ᱵᱟᱵᱚᱱ ᱠᱚᱱᱴᱨᱳᱞ ᱫᱟᱲᱮᱭᱟᱠᱚᱣᱟ, ᱩᱱᱠᱩ ᱥᱟᱞᱟᱜ ᱛᱟᱯᱟᱢ ᱟᱛᱮᱫ ᱫᱚ ᱞᱟᱵᱷ ᱵᱟᱹᱱᱩᱜᱼᱟ᱾ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱟᱵᱚ ᱛᱮ ᱥᱚᱛᱚᱨᱠᱚ ᱦᱩᱭ ᱟᱵᱚᱱᱟ᱾ ᱪᱮᱫ ᱠᱚᱵᱚᱱ ᱥᱚᱛᱚᱨᱠᱚᱜᱼᱟ? ᱟᱹᱰᱤᱜᱟᱱ ᱡᱤᱱᱤᱥ ᱢᱮᱱᱟᱜ ᱟᱠᱟᱫᱼᱟ᱾ ᱡᱷᱚᱛᱚ ᱨᱚᱠᱚᱢᱟᱜ ᱛᱤᱱᱟᱹᱜ ᱜᱟᱱᱤᱧ ᱩᱭᱦᱟᱹᱨ ᱧᱟᱢᱮᱜᱼᱟ, ᱤᱱᱟᱹᱜ ᱠᱚᱧ ᱞᱟᱹᱭᱮᱜᱼᱟ᱾ ᱟᱨ ᱵᱟᱫ ᱵᱟᱹᱠᱤ ᱫᱚ ᱦᱟᱸᱜ ᱟᱯᱮ ᱠᱚᱜᱮ ᱦᱟᱸᱜ ᱢᱟᱱᱮ ᱵᱩᱡᱷᱟᱹᱜ ᱛᱟᱵᱚᱱ ᱯᱮ᱾ ᱟᱨ ᱡᱟᱦᱟᱸ ᱠᱚᱨᱮ ᱡᱩᱫᱤ ᱯᱮ ᱟᱸᱡᱚᱢ ᱠᱟᱜᱼᱟ, ᱴᱷᱤᱠ ᱠᱟᱛᱷᱟ᱾ ᱟᱪᱪᱷᱟ, ᱵᱮᱝᱠ ᱥᱮᱱ ᱠᱷᱚᱱᱤᱧ ᱪᱟᱞᱟᱜ ᱠᱟᱱᱟ᱾ ᱵᱮᱝᱠ ᱨᱮ ᱟᱵᱚᱣᱟᱜ ᱮᱠᱟᱣᱩᱱᱴ ᱠᱚ ᱡᱟᱦᱟᱸ ᱠᱚᱨᱮ ᱯᱩᱭᱥᱟᱹ ᱠᱚᱵᱚᱱ ᱫᱚᱦᱚ ᱠᱟᱜᱼᱟ, ᱮᱴᱤᱮᱢ ᱯᱮᱴᱤᱮᱢ ᱛᱮ ᱯᱩᱭᱥᱟᱹ ᱠᱚᱵᱚᱱ ᱚᱰᱚᱠᱮᱜᱼᱟ ᱡᱚᱠᱷᱚᱱ, ᱟᱪᱪᱷᱟ, ᱮᱴᱤᱮᱢ ᱱᱚᱢᱵᱚᱨ ᱚᱠᱚᱭ ᱦᱚᱸ ᱵᱟᱵᱚᱱ ᱞᱟᱹᱭ ᱟᱠᱚᱣᱟ᱾ ᱟᱹᱰᱤ ᱰᱮᱧᱡᱟᱨ ᱡᱤᱱᱤᱥ ᱠᱟᱱᱟ ᱮᱴᱤᱮᱢ ᱱᱚᱢᱵᱚᱨ, ᱯᱟᱥᱣᱟᱨᱰ ᱠᱚ, ᱡᱟᱦᱟᱸ ᱮᱴᱤᱮᱢ ᱨᱮᱱᱟᱜ ᱦᱮᱱᱟᱜ ᱫᱚ ᱯᱤᱱ ᱯᱷᱤᱱ, ᱱᱚᱜᱼᱚᱭ ᱱᱚᱣᱟ ᱡᱤᱱᱤᱥ ᱚᱠᱚᱭ ᱦᱚᱸ ᱵᱟᱵᱚᱱ ᱞᱟᱹᱭ ᱟᱠᱚᱣᱟ᱾ ᱡᱩᱫᱤ ᱯᱩᱭᱥᱟᱹ ᱚᱰᱚᱠ ᱨᱮᱱᱟᱜ ᱢᱮᱱᱟᱜᱼᱟ, ᱱᱤᱡᱮ ᱛᱮᱵᱚᱱ ᱪᱟᱞᱟᱜᱼᱟ, ᱱᱤᱡᱮ ᱛᱮᱵᱚᱱ ᱥᱟᱢᱵᱟᱣᱟ, ᱱᱤᱡᱮ ᱛᱮᱵᱚᱱ ᱚᱰᱚᱠᱟ, ᱡᱮᱦᱮᱛᱩ ᱚᱱᱟ ᱫᱚ ᱯᱟᱨᱥᱚᱱᱟᱞ ᱡᱤᱱᱤᱥ ᱠᱟᱱᱟ᱾ ᱤᱱᱟᱹ ᱠᱷᱟᱱ ᱫᱚ ᱮᱠᱟᱣᱩᱱᱴ ᱥᱮᱯᱷ ᱨᱮ ᱛᱟᱦᱮᱱᱟ, ᱚᱱᱟ ᱢᱤᱫᱴᱟᱝ᱾ ᱟᱨ ᱱᱚᱜᱼᱚᱭ ᱡᱮ ᱯᱷᱳᱱ ᱯᱷᱟᱱ ᱠᱚᱛᱮ ᱠᱚ ᱠᱚᱠᱚᱭᱟ, ᱳᱴᱤᱯᱤ ᱯᱷᱳᱴᱤᱯᱤ ᱮᱢᱚᱜ ᱯᱮ, ᱳᱴᱤᱯᱤ ᱛᱤᱥ ᱨᱮᱦᱚᱸ ᱡᱤᱵᱚᱱ ᱨᱮ ᱟᱞᱚᱯᱮ ᱥᱮᱭᱟᱨᱟ ᱚᱠᱚᱭ ᱴᱷᱮᱡ ᱦᱚᱸ᱾ ᱳᱴᱤᱯᱤ, ᱱᱮᱛᱟᱨ ᱢᱳᱵᱟᱭᱤᱞ ᱱᱚᱢᱵᱚᱨ ᱞᱤᱝᱠᱚᱜ ᱠᱟᱱᱟ, ᱡᱟᱦᱟᱸᱭ ᱜᱮ ᱡᱩᱫᱤ ᱯᱩᱭᱥᱟᱹᱭ ᱚᱰᱚᱠᱟ, ᱤᱱᱟᱹ ᱢᱟᱲᱟᱝ ᱨᱮ ᱳᱴᱤᱯᱤ ᱦᱤᱡᱩᱜᱼᱟ᱾ ᱛᱤᱥ ᱨᱮᱦᱚᱸ ᱳᱴᱤᱯᱤ ᱯᱷᱳᱴᱤᱯᱤ ᱟᱞᱚᱯᱮ ᱥᱮᱭᱟᱨ ᱛᱟᱵᱚᱱᱟ, ᱟᱨ ᱯᱤᱱ ᱯᱷᱤᱱ ᱚᱠᱚᱭ ᱴᱷᱮᱡ ᱦᱚᱸ ᱟᱞᱚᱯᱮ ᱥᱮᱭᱟᱨᱟ᱾ ᱚᱱᱟ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ, ᱱᱚᱜᱼᱚᱭ ᱦᱳᱣᱟᱴᱥᱚᱯ ᱠᱚᱛᱮ ᱦᱚᱸ ᱢᱮᱥᱮᱡᱽ ᱠᱚᱠᱚ ᱵᱷᱮᱡᱟᱭᱟ, ᱚᱱᱟ ᱞᱤᱝᱠ ᱢᱤᱫᱴᱟᱝ ᱠᱚ ᱵᱷᱮᱡᱟ, ᱚᱱᱟ ᱞᱤᱝᱠ ᱨᱮ ᱠᱞᱤᱠ ᱢᱮ᱾ ᱯᱷᱳᱱ ᱯᱮ ᱛᱮ ᱱᱮᱛᱟᱨ ᱢᱟ ᱯᱩᱭᱥᱟᱹ ᱠᱚᱵᱚᱱ ᱴᱨᱟᱱᱥᱯᱷᱟᱨᱮᱜᱼᱟ, ᱯᱷᱳᱱ ᱯᱮ, ᱜᱩᱜᱩᱞ ᱯᱮ᱾ ᱞᱤᱝᱠ ᱨᱮ ᱠᱞᱤᱠ ᱞᱮᱠᱷᱟᱱ ᱯᱩᱭᱥᱟᱹ ᱡᱚᱛᱚ ᱪᱟᱞᱟᱣ ᱪᱟᱵᱟᱜᱼᱟ᱾ ᱤᱱᱟᱹ ᱢᱟᱲᱟᱝ ᱨᱮ ᱩᱱᱠᱩ ᱠᱚ ᱞᱟᱹᱭᱟ, ᱯᱷᱳᱱ ᱯᱮ ᱨᱮ ᱟᱢᱟᱜ ᱞᱚᱴᱨᱤ ᱞᱟᱜᱟᱣ ᱟᱠᱟᱱᱟ, ᱞᱚᱴᱨᱤ ᱥᱤᱥᱴᱮᱢ, ᱵᱟᱠᱷᱟᱡ ᱫᱚ ᱡᱟᱦᱟᱸ ᱞᱮᱠᱟ ᱜᱮ ᱢᱤᱫᱴᱟᱝ ᱠᱮᱥ ᱯᱨᱟᱭᱤᱡᱽ ᱢᱮᱱᱟᱜ ᱠᱟᱜᱼᱟ, ᱵᱟᱠᱷᱟᱡ ᱫᱚ ᱱᱚᱝᱠᱟ ᱱᱚᱝᱠᱟ ᱟᱢ ᱱᱚᱜᱼᱚᱭ ᱱᱚᱣᱟ ᱱᱤᱱᱟᱹᱜ ᱮᱢ ᱴᱨᱟᱱᱥᱯᱷᱟᱨ ᱠᱮᱫ ᱛᱮ ᱱᱤᱱᱟᱹᱜ ᱴᱟᱠᱟ ᱥᱤᱨᱯᱟᱹ ᱢᱮᱱᱟᱜᱼᱟ ᱟᱢ ᱵᱟᱠᱷᱨᱟ, 10,000 ᱴᱟᱠᱟ᱾ ᱟᱨ ᱚᱱᱟ 10,000 ᱴᱟᱠᱟ ᱧᱟᱢ ᱵᱟᱠᱷᱨᱟ ᱛᱮ ᱢᱤᱫᱴᱮᱱ ᱳᱴᱤᱯᱤ ᱪᱟᱞᱟᱜᱼᱟ, ᱚᱱᱮ ᱚᱱᱟ ᱟᱢ ᱮᱢ ᱦᱩᱭᱟᱢᱟ᱾ ᱟᱢᱮᱢ ᱵᱷᱟᱹᱵᱤᱭᱟ, "ᱵᱟᱯᱯᱟ, ᱦᱳᱭ, ᱦᱳᱭ, ᱤᱧ ᱢᱟ ᱱᱚᱜᱼᱚᱭ ᱨᱤᱥᱮᱱᱴᱞᱤ 20,000 ᱴᱟᱠᱟᱧ ᱴᱨᱟᱱᱥᱯᱷᱟᱨ ᱞᱮᱫᱼᱟ, ᱦᱳᱭ ᱯᱟᱞᱮ ᱚᱱᱟ ᱠᱷᱟᱹᱛᱤᱨ ᱜᱤᱧ ᱧᱟᱢ ᱠᱟᱜᱼᱟ᱾ ᱦᱳᱭ, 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 ᱴᱷᱤᱠ ᱜᱮᱭᱟ, ᱫᱮ, ᱫᱮ, ᱳᱴᱤᱯᱤ ᱵᱷᱮᱡᱟᱭ ᱯᱮ᱾" ᱳᱴᱤᱯᱤ ᱠᱚ ᱵᱷᱮᱡᱟᱭᱟ, ᱚᱱᱟ ᱫᱚ ᱦᱩᱭᱩᱜ ᱠᱟᱱᱟ ᱟᱢᱟᱜ ᱦᱟᱱᱟ ᱨᱮᱱᱟᱜ ᱳᱴᱤᱯᱤ, ᱮᱠᱟᱣᱩᱱᱴ ᱨᱮᱱᱟᱜ ᱳᱴᱤᱯᱤ᱾ ᱪᱟᱞᱟᱜ ᱠᱚ ᱥᱟᱭ ᱢᱟᱹᱨᱤ ᱠᱚ ᱠᱟᱹᱴᱤ ᱪᱟᱵᱟ ᱜᱚᱫ ᱠᱟᱜᱼᱟ᱾ ᱪᱟᱦᱟᱵ ᱠᱟᱛᱮ ᱮᱢ ᱠᱚᱭᱚᱜ ᱠᱟᱜᱼᱟ, ᱪᱮᱫ ᱦᱚᱸ ᱵᱟᱹᱱᱩᱜ᱾ ᱢᱟᱱᱮ ᱱᱚᱜᱼᱚᱭ ᱱᱚᱝᱠᱟ ᱠᱟᱛᱷᱟ, ᱯᱷᱳᱱ ᱯᱮ ᱢᱟᱫᱽᱫᱷᱚᱢ ᱛᱮ, ᱟᱪᱪᱷᱟ, ᱮᱴᱤᱮᱢ ᱯᱮᱴᱤᱮᱢ ᱢᱟᱫᱽᱫᱷᱚᱢ ᱛᱮ ᱚᱱᱮ ᱚᱱᱠᱟ᱾ ᱞᱤᱝᱠ ᱨᱮ ᱠᱞᱤᱠ ᱫᱚ ᱟᱹᱰᱤ ᱰᱮᱧᱡᱟᱨ ᱜᱮᱭᱟ᱾ ᱞᱤᱝᱠ ᱨᱮᱫᱚ ᱟᱞᱚᱯᱮ ᱠᱞᱤᱠ ᱛᱟᱵᱚᱱᱟ ᱛᱤᱥ ᱡᱤᱵᱚᱱ ᱨᱮᱦᱚᱸ᱾ ᱞᱤᱝᱠ ᱨᱮ ᱠᱞᱤᱠ ᱠᱷᱟᱹᱛᱤᱨ ᱟᱹᱰᱤᱜᱟᱱ ᱮᱴᱠᱮᱴᱚᱬᱮ ᱦᱩᱭᱩᱜ ᱠᱟᱱᱟ᱾ ᱛᱚ ᱱᱚᱜᱼᱚᱭ ᱱᱚᱝᱠᱟ ᱠᱷᱟᱹᱛᱤᱨ ᱵᱮᱝᱠ ᱨᱮᱱᱟᱜ ᱯᱩᱭᱥᱟᱹ ᱪᱟᱞᱟᱜ ᱠᱟᱱᱟ᱾ ᱟᱨ ᱵᱟᱫ ᱵᱟᱹᱠᱤ ᱱᱚᱜᱼᱚᱭ ᱡᱮ ᱡᱟᱦᱟᱸ ᱥᱮᱫ ᱵᱚᱱ ᱪᱟᱞᱟᱜ ᱠᱟᱱᱟ, ᱯᱷᱤᱡᱤᱠᱟᱞᱤ ᱠᱩᱢᱵᱽᱲᱩ, ᱡᱟᱦᱟᱸ ᱥᱮᱫ ᱵᱚᱱ ᱪᱟᱞᱟᱜ ᱠᱟᱱᱟ, ᱪᱟᱞᱟᱜ ᱠᱟᱱ ᱜᱮᱭᱟ ᱠᱚ ᱱᱟᱞᱦᱟ ᱠᱟᱹᱢᱤ ᱠᱚ, ᱵᱟᱦᱨᱮ ᱫᱤᱥᱚᱢ ᱠᱚ ᱴᱨᱮᱱ ᱠᱚᱛᱮ ᱵᱚᱱ ᱪᱟᱞᱟᱜ ᱠᱟᱱᱟ᱾ ᱛᱚ ᱴᱨᱮᱱ ᱨᱮ ᱱᱚᱜᱼᱚᱭ ᱦᱟᱱᱟ ᱱᱟᱣᱟ ᱪᱮᱫ ᱠᱚᱛᱟᱨ ᱠᱚ ᱢᱮᱥᱟᱭᱮᱫ ᱠᱚᱛᱮ ᱠᱳᱞᱰ ᱰᱨᱤᱝᱠᱥ ᱠᱚᱠᱚ ᱮᱢᱟ ᱠᱚ ᱠᱟᱱᱟ, ᱚᱱᱠᱟ ᱠᱚᱛᱮ ᱦᱚᱸ ᱟᱫᱚ ᱵᱩᱞ ᱵᱩᱞ ᱜᱮᱢ ᱵᱩᱡᱷᱟᱹᱣ, ᱜᱷᱚᱞᱴᱟᱜ ᱟᱢ, ᱤᱱᱟᱹ ᱯᱚᱨᱮ ᱵᱮᱜᱽ ᱠᱚ, ᱢᱳᱵᱟᱭᱤᱞ ᱠᱚ, ᱯᱩᱭᱥᱟᱹ ᱠᱚ ᱡᱷᱚᱛᱚ ᱠᱚ ᱤᱫᱤ ᱪᱟᱵᱟᱭᱮᱫᱼᱟ᱾ ᱠᱩᱢᱵᱽᱲᱩ ᱦᱮᱱᱟᱜ ᱠᱚᱜᱮᱭᱟ, ᱟᱵᱚ ᱵᱚᱱ ᱞᱟᱹᱭᱮᱫᱼᱟ ᱠᱩᱢᱵᱽᱲᱩ ᱠᱚ ᱠᱚᱢᱚᱜ ᱠᱟᱱᱟ, ᱠᱩᱢᱵᱽᱲᱩ ᱫᱚ ᱵᱟᱠᱚ ᱠᱚᱢᱚᱜ ᱠᱟᱱᱟ, ᱠᱩᱢᱵᱽᱲᱩ ᱢᱮᱱᱟᱜ ᱠᱚᱜ ᱜᱮᱭᱟ᱾ ᱫᱩᱱᱤᱭᱟᱹ ᱨᱮ ᱯᱮᱨᱮᱡ ᱟᱠᱟᱱᱟ ᱠᱚ ᱡᱷᱚᱛᱚ ᱨᱚᱠᱚᱢ ᱠᱩᱢᱵᱽᱲᱩ, ᱰᱤᱡᱤᱴᱟᱞ ᱠᱩᱢᱵᱽᱲᱩ, ᱯᱷᱤᱡᱤᱠᱟᱞ ᱠᱩᱢᱵᱽᱲᱩ, ᱡᱷᱚᱛᱚ ᱨᱚᱠᱚᱢ ᱠᱚ ᱢᱮᱱᱟᱜ ᱠᱟᱜ ᱠᱚᱣᱟ᱾ ᱢᱮᱱᱠᱷᱟᱱ ᱟᱵᱚᱛᱮ ᱱᱟᱥᱮᱱᱟᱜ ᱥᱟᱵᱫᱷᱟᱱ ᱛᱟᱦᱮᱸ ᱦᱩᱭ ᱟᱵᱚᱱᱟ᱾ ᱛᱚ ᱱᱚᱣᱟ ᱵᱷᱤᱰᱤᱭᱳ ᱨᱮ ᱱᱮᱜᱼᱮ ᱱᱤᱭᱟᱹ ᱠᱚᱜᱮ ᱠᱟᱹᱴᱤᱡ ᱞᱟᱹᱭ ᱥᱟᱱᱟ ᱠᱤᱫᱤᱧᱟ, ᱡᱷᱚᱛᱚ ᱦᱚᱲ ᱴᱷᱮᱱ ᱱᱚᱣᱟ ᱠᱟᱛᱷᱟ ᱠᱚ ᱥᱮᱴᱮᱨᱚᱜ ᱢᱟ᱾ ᱱᱚᱜᱼᱚ ᱱᱚᱣᱟ ᱞᱚᱴᱨᱤ ᱥᱠᱮᱢ ᱟᱹᱰᱤ ᱡᱳᱨ ᱜᱮ ᱪᱟᱞᱟᱜ ᱠᱟᱱᱟ, ᱟᱹᱰᱤ ᱞᱚᱜᱚᱱ ᱡᱟᱦᱟᱸᱭ ᱜᱮᱠᱚ ᱢᱮᱛᱟ ᱵᱚᱱᱟ, ᱟᱹᱰᱤ ᱞᱚᱜᱚᱱ ᱵᱚᱱ ᱯᱟᱹᱛᱭᱟᱹᱣ ᱜᱚᱫᱚᱜᱼᱟ, ᱟᱫᱚ ᱯᱩᱭᱥᱟᱹ ᱠᱚᱵᱚᱱ ᱴᱨᱟᱱᱥᱯᱷᱟᱨ ᱜᱚᱫ ᱠᱟᱜᱼᱟ᱾ ᱟᱨ ᱱᱚᱣᱟ ᱢᱟ ᱦᱩᱭᱱᱟ ᱴᱟᱠᱟ ᱯᱩᱭᱥᱟᱹ ᱞᱚᱴᱨᱤ ᱠᱟᱛᱷᱟ᱾ ᱟᱨ ᱠᱤᱪᱷᱩ ᱫᱚ ᱡᱚᱵ ᱥᱠᱮᱢ᱾ ᱡᱚᱵ ᱥᱠᱮᱢ ᱫᱚ ᱱᱚᱜᱼᱚ ᱱᱚᱝᱠᱟ, ᱢᱮᱛᱟᱢᱟ ᱠᱚ ᱱᱚᱜᱼᱚ ᱱᱚᱣᱟ ᱪᱟᱹᱠᱨᱤ ᱢᱮᱱᱟᱜ ᱠᱟᱜᱼᱟ, ᱱᱚᱝᱠᱟ ᱱᱚᱝᱠᱟ ᱤᱱᱴᱟᱨᱵᱷᱤᱭᱩ ᱮᱢ ᱢᱮ, ᱤᱱᱴᱟᱨᱵᱷᱤᱭᱩ ᱠᱚ ᱦᱚᱦᱚᱣᱟᱢᱟ, ᱦᱚᱸ ᱥᱤᱞᱮᱠᱥᱚᱱ ᱟᱠᱟᱱᱟᱢ, ᱟᱨ ᱱᱚᱣᱟ ᱵᱟᱠᱷᱨᱟ 10,000 ᱴᱟᱠᱟ ᱞᱟᱜᱟᱜᱼᱟ, ᱵᱟᱠᱷᱟᱡ 20,000 ᱴᱟᱠᱟ, ᱟᱨ ᱵᱟᱠᱷᱟᱡ ᱫᱚ ᱢᱟᱨᱟᱝ ᱧᱚᱜᱟᱜ ᱠᱷᱟᱱ ᱫᱚ 50,000 ᱴᱟᱠᱟ ᱞᱟᱜᱟᱜᱼᱟ, ᱱᱚᱝᱠᱟ᱾ ᱟᱢᱮᱢ ᱞᱟᱹᱭᱟ ᱪᱟᱹᱠᱨᱤ ᱠᱟᱛᱷᱟ ᱠᱟᱱᱟ, ᱦᱟᱯᱮᱧ ᱮᱢᱟ᱾ ᱮᱢ ᱜᱚᱫ ᱠᱟᱜ ᱟᱢ, ᱴᱨᱟᱱᱥᱯᱷᱟᱨ ᱜᱚᱫ ᱠᱟᱜ ᱟᱢ, ᱫᱚᱥᱟᱨ ᱠᱷᱟᱱ ᱜᱮ ᱯᱷᱳᱱ ᱥᱩᱭᱤᱪ ᱚᱯᱷ, ᱟᱠᱚ ᱦᱚᱸ ᱵᱟᱢ ᱧᱟᱢ ᱠᱚᱣᱟ, ᱟᱠᱚ ᱵᱚᱝᱥᱚ ᱦᱚᱸ ᱵᱟᱢ ᱧᱟᱢ ᱠᱚᱣᱟ, ᱚᱠᱟ ᱨᱮᱠᱚ ᱚᱯᱷᱤᱥ ᱞᱮᱜᱼᱟ ᱚᱱᱟ ᱠᱚᱦᱚᱸ ᱠᱩᱞᱩᱯ ᱪᱟᱵᱟ ᱠᱚᱜᱼᱟ᱾ ᱯᱷᱤᱞᱢ ᱠᱚᱨᱮ ᱡᱟᱦᱟᱸ ᱠᱚᱵᱚᱱ ᱧᱮᱞᱮᱜᱼᱟ, ᱮᱠᱡᱟᱠᱴ ᱚᱱᱠᱟ ᱜᱮ ᱫᱩᱱᱤᱭᱟᱹ ᱨᱮ ᱪᱟᱹᱞᱩᱜ ᱠᱟᱱᱟ᱾ ᱫᱩᱱᱤᱭᱟᱹ ᱨᱮ ᱪᱟᱹᱞᱩᱜ ᱠᱟᱱ ᱠᱷᱟᱹᱛᱤᱨ ᱯᱷᱤᱞᱢ ᱫᱚᱠᱚ ᱵᱮᱱᱟᱣᱮᱫᱼᱟ᱾ ᱟᱹᱰᱤ ᱪᱤᱱᱛᱟᱹ ᱜᱮᱢ ᱵᱩᱡᱷᱟᱹᱣᱟ᱾ ᱱᱮᱛᱟᱨᱟᱜ ᱡᱩᱜᱽ ᱟᱹᱰᱤ ᱥᱟᱵᱫᱷᱟᱱ ᱪᱟᱞᱟᱜ ᱦᱩᱭᱩᱜᱼᱟ, ᱟᱨ ᱵᱟᱝᱠᱷᱟᱱ ᱫᱚ ᱡᱷᱚᱛᱚ ᱠᱚ ᱠᱩᱢᱵᱽᱲᱩ ᱜᱚᱫ ᱠᱟᱢᱟ, ᱪᱮᱫ ᱦᱚᱸ ᱵᱟᱝ ᱛᱟᱦᱮᱱᱟ ᱟᱯᱱᱟᱨ ᱴᱷᱮᱱ᱾ ᱛᱚ ᱴᱷᱤᱠ ᱜᱮᱭᱟ ᱥᱟᱱᱟᱢ ᱠᱚ, ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱚᱠᱚᱭ ᱠᱚ ᱱᱚᱝᱠᱟᱱ ᱴᱷᱚᱠᱟᱢᱤ ᱠᱚᱨᱮ ᱯᱮ ᱥᱤᱠᱟᱨ ᱟᱠᱟᱱᱟ᱾ ᱟᱨ ᱤᱧ ᱦᱚᱸ ᱠᱷᱟᱹᱱᱰᱤᱭᱟᱹ ᱢᱟᱹᱱᱰᱤᱭᱟᱹ ᱫᱚ ᱤᱧ ᱦᱚᱸᱧ ᱴᱷᱚᱠᱟᱢᱤ ᱵᱟᱲᱟ ᱟᱠᱟᱱ ᱜᱮᱭᱟ, ᱟᱫᱚ ᱚᱱᱟ ᱠᱚᱨᱮ ᱠᱷᱚᱱ ᱥᱤᱠᱷᱱᱟᱹᱛ ᱤᱧ ᱧᱟᱢ ᱠᱟᱜᱼᱟ᱾ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾